ᱱᱚᱰᱮ ᱜᱮ ᱥᱞᱳ ᱩᱱᱤ ᱫᱚ ᱪᱟᱞᱟᱣᱟᱭ ᱵᱚᱦᱚᱜ ᱠᱟᱛᱮ᱾ ᱚᱠᱚᱭ ᱞᱚᱠᱰᱟᱣᱩᱱ ᱢᱮᱱ ᱟᱠᱟᱫ, ᱩᱱᱟᱹᱜ ᱜᱟᱹᱰᱤ ᱠᱚ ᱦᱤᱡᱩᱜ ᱥᱮᱱᱚᱜ ᱠᱟᱱᱟ᱾ ᱦᱮᱸ ᱡᱚᱛᱚ ᱠᱚ, ᱟᱨ ᱟᱯᱮ ᱡᱚᱛᱚ ᱦᱚᱲᱟᱜ ᱥᱟᱹᱜᱩᱱ ᱫᱟᱨᱟᱢ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱟᱯᱮ ᱱᱩᱭ ᱧᱮᱞ ᱫᱟᱲᱮᱭᱟᱭ ᱠᱟᱱᱟ ᱯᱮ, ᱟᱨ ᱢᱟᱲᱟᱝ ᱟᱜ ᱵᱷᱤᱰᱤᱭᱳ ᱠᱚᱨᱮ ᱦᱚᱸ ᱯᱟᱞᱮ ᱧᱮᱞ ᱟᱠᱟᱫᱮ ᱜᱮᱭᱟ ᱯᱮ᱾ ᱢᱟᱢᱚ ᱚᱲᱟᱜ ᱨᱮ ᱥᱚᱨᱦᱟᱭ ᱡᱚᱦᱚᱜ ᱞᱮ ᱪᱟᱞᱟᱣ ᱞᱮᱱᱟ, ᱩᱱ ᱡᱚᱦᱚᱜᱟᱜ ᱵᱷᱤᱰᱤᱭᱳ ᱨᱮ ᱧᱮᱞ ᱟᱠᱟᱫᱮᱭᱟ ᱯᱮ, ᱵᱟᱹᱨᱩᱫ ᱮ ᱰᱷᱟᱹᱣᱮᱫ ᱛᱟᱦᱮᱸᱫ, ᱞᱮᱠᱤᱱ ᱵᱚᱛᱚᱨᱚᱜ ᱠᱟᱱᱟᱭ ᱛᱟᱦᱮᱸᱫ, ᱵᱟᱹᱨᱩᱫ ᱵᱟᱭ ᱰᱷᱟᱹᱣ ᱟᱠᱟᱫᱼᱟ᱾ ᱛᱚ ᱛᱮᱦᱮᱧ ᱤᱧ ᱦᱮᱡ ᱟᱠᱟᱱᱟᱹᱧ ᱠᱟᱹᱠᱤ ᱛᱟᱠᱚ ᱚᱲᱟᱜ, ᱟᱨ ᱚᱲᱟᱜ ᱨᱮ ᱛᱟᱦᱮᱸ ᱛᱟᱦᱮᱸ ᱠᱟᱛᱮ ᱟᱹᱰᱤ ᱵᱳᱨ ᱮᱱᱟᱹᱧ ᱛᱟᱦᱮᱸᱫ᱾ ᱛᱚ ᱛᱮᱦᱮᱧ ᱢᱟᱨᱟᱝ ᱵᱮᱴᱟ ᱦᱟᱜ ᱵᱟᱨᱛᱷᱰᱮ ᱠᱟᱱᱟ, ᱱᱩᱭᱟᱜ ᱫᱚ ᱵᱟᱝᱟ, ᱱᱩᱭ ᱠᱷᱚᱱᱟᱜ ᱢᱟᱨᱟᱝ ᱤᱡ ᱦᱮᱱᱟᱭᱟ, ᱦᱮᱱᱰᱥᱟᱢ ᱦᱟᱝ ᱛᱟᱞᱮ, ᱵᱟᱹᱠᱤ ᱩᱱᱤ ᱫᱚ ᱚᱲᱟᱜ ᱨᱮ ᱵᱟᱹᱱᱩᱜ ᱮᱭᱟ᱾ ᱟᱨ ᱯᱟᱛᱟ ᱱᱟᱹᱭ ᱩᱱᱤ ᱫᱚ ᱤᱧᱟᱹᱜ ᱵᱞᱚᱜ ᱨᱮ ᱦᱤᱡᱩᱜᱼᱟ ᱪᱮ ᱱᱟᱦᱟᱜ ᱵᱟᱝᱟ, ᱩᱱᱤ ᱟᱡ ᱨᱮᱱ ᱜᱟᱛᱮ ᱥᱟᱶ ᱵᱟᱨᱛᱷᱰᱮ ᱢᱟᱱᱟᱣ ᱪᱟᱞᱟᱣ ᱠᱟᱱᱟᱭ, ᱛᱚ ᱩᱱᱤᱭᱟᱜ ᱵᱟᱨᱛᱷᱰᱮ ᱠᱟᱱᱟ᱾ ᱛᱚ ᱮᱱᱠᱷᱟᱱ ᱢᱮᱱᱟ ᱪᱚᱞᱚ ᱠᱟᱹᱠᱤ ᱛᱟᱠᱚ ᱚᱲᱟᱜ ᱥᱮᱫ ᱤᱧ ᱫᱟᱬᱟ ᱟᱹᱜᱩ ᱠᱟᱜᱼᱟ᱾ ᱟᱨ ᱠᱟᱹᱠᱤ ᱛᱟᱹᱠᱤᱱ ᱦᱚᱸ ᱵᱟᱹᱱᱩᱜ ᱠᱤᱱᱟ, ᱵᱟᱰᱟᱭ ᱯᱮ, ᱩᱱᱠᱤᱱ ᱦᱚᱸ ᱪᱟᱞᱟᱣ ᱠᱟᱱᱟ ᱠᱤᱱ ᱢᱮᱫ ᱧᱮᱯᱮᱞ, ᱯᱮᱲᱟ ᱚᱲᱟᱜ ᱢᱮᱫ ᱧᱮᱯᱮᱞ ᱠᱤᱱ ᱪᱟᱞᱟᱣ ᱠᱟᱱᱟ᱾ ᱛᱚ ᱟᱞᱮ ᱮᱠᱞᱟ ᱦᱮᱱᱟᱜ ᱞᱮᱭᱟ ᱟᱨ ᱟᱞᱮ ᱫᱚ ᱤᱥᱤᱱ ᱵᱟᱥᱟᱝ ᱮᱜᱼᱟ ᱞᱮ ᱟᱨ ᱥᱟᱡᱟᱣ ᱵᱟᱲᱟᱭᱮᱜᱼᱟ ᱞᱮ᱾ ᱛᱚ ᱪᱚᱞᱚ ᱫᱮᱠᱷᱟᱣ ᱟᱯᱮᱭᱟᱹᱧ ᱪᱮᱫ ᱠᱚ ᱤᱥᱤᱱᱮᱜᱼᱟ ᱞᱮ ᱟᱨ ᱪᱮᱫ ᱞᱮᱠᱟ ᱥᱟᱡᱟᱣᱮᱜᱼᱟ ᱞᱮ᱾ ᱵᱟᱹᱵᱩ, ᱦᱟᱭ ᱢᱮᱱ ᱧᱚᱜ ᱢᱮ᱾ ᱦᱟᱭ᱾ ᱟᱨ ᱢᱤᱫᱴᱟᱝ ᱤᱱᱴᱟᱨᱮᱥᱴᱤᱝ ᱯᱷᱮᱠᱴ ᱞᱟᱹᱭ ᱟᱯᱮ ᱠᱟᱹᱱᱟᱹᱧ, ᱦᱮᱸ ᱪᱮ? ᱤᱧᱤᱡ ᱠᱟᱹᱠᱤ ᱨᱮᱱ ᱵᱟᱨᱭᱟ ᱜᱤᱫᱽᱨᱟᱹ ᱦᱮᱱᱟᱜ ᱠᱤᱱᱟ, ᱴᱷᱤᱠ ᱜᱮᱭᱟ, ᱟᱨ ᱱᱩᱭ ᱫᱚ ᱟᱹᱰᱤ ᱛᱟᱭᱚᱢ ᱛᱮ ᱦᱩᱭᱱᱟᱭ, ᱟᱨ ᱤᱧ ᱮᱠᱞᱟ ᱜᱤᱭᱟᱹᱧ᱾ ᱛᱚ ᱱᱩᱭ ᱫᱚ ᱟᱞᱮ ᱜᱳᱫ ᱦᱟᱛᱟᱣ ᱟᱠᱟᱫᱮᱭᱟᱞᱮ᱾ ᱟᱨ ᱩᱱ ᱡᱚᱦᱚᱜ ᱫᱚ ᱦᱩᱰᱤᱧ ᱜᱮ ᱛᱟᱦᱮᱸ ᱞᱮᱱᱟᱭ ᱪᱮ, ᱮᱱᱠᱷᱟᱱ ᱩᱱᱠᱤᱱ ᱢᱟᱨᱟᱝ ᱠᱤᱱ ᱟᱹᱰᱤ ᱠᱤᱱ ᱫᱩᱞᱟᱹᱲᱮᱭᱟ ᱛᱟᱦᱮᱸᱫ ᱱᱩᱭ ᱜᱮ, ᱴᱷᱤᱠ ᱜᱮᱭᱟ, ᱟᱹᱰᱤ ᱠᱤᱱ ᱫᱩᱞᱟᱹᱲᱮᱭᱟ ᱛᱟᱦᱮᱸᱫ᱾ ᱛᱚ ᱢᱮᱱᱟᱠᱤᱱ, "ᱵᱟᱝᱟ, ᱵᱟᱝᱟ, ᱟᱞᱮᱭᱤᱡ ᱵᱟᱹᱵᱩ ᱠᱟᱱᱟᱭ, ᱵᱟᱞᱮ ᱮᱢᱚᱜᱼᱟ, ᱵᱟᱞᱮ ᱮᱢᱚᱜᱼᱟ", ᱴᱷᱤᱠ ᱜᱮᱭᱟ᱾ ᱛᱚ ᱟᱪᱪᱷᱟ, ᱴᱷᱤᱠ ᱜᱮᱭᱟ, ᱢᱟ ᱛᱚᱵᱮ ᱫᱚᱦᱚᱭ ᱯᱮ᱾ ᱟᱨ ᱱᱮᱛᱟᱨ ᱫᱚ ᱢᱟᱨᱟᱝ ᱮᱱᱟ ᱠᱚ ᱥᱮ, ᱮᱱᱠᱷᱟᱱ ᱫᱚ ᱯᱩᱨᱟᱹ ᱜᱚᱯᱚᱡ ᱟᱠᱚ, ᱯᱩᱨᱟᱹ ᱫᱟᱯᱟᱞ ᱟᱠᱚ᱾ ᱮᱱᱠᱷᱟᱱ ᱱᱤᱛᱚᱜ ᱫᱚ ᱢᱮᱱᱟᱠᱚ ᱠᱤ, "ᱫᱤᱫᱤ, ᱤᱫᱤᱭ ᱢᱮ, ᱤᱫᱤᱭ ᱢᱮ, ᱟᱢᱤᱡ ᱵᱷᱟᱭ ᱠᱟᱱᱟᱭ, ᱤᱫᱤᱭ ᱢᱮ, ᱤᱫᱤᱭ ᱢᱮ᱾" ᱛᱚ ᱱᱤᱭᱟᱹ ᱫᱷᱟᱣ ᱫᱚ ᱤᱫᱤ ᱛᱟᱨᱟᱭᱟᱹᱧ ᱦᱟᱸᱜ᱾ ᱪᱟᱞᱟᱜ ᱟᱢ ᱥᱮ? ᱦᱳᱭ᱾ ᱦᱮᱸ, ᱴᱷᱤᱠ ᱜᱮᱭᱟ᱾ ᱪᱚᱞᱚ ᱛᱚᱵᱮ ᱵᱞᱚᱜ ᱧᱮᱞ ᱞᱮᱜᱮ ᱵᱚᱱ᱾ ᱟᱨ ᱱᱚᱰᱮ ᱠᱟᱹᱡ ᱞᱟᱭᱤᱴ ᱨᱮᱭᱟᱜ ᱤᱥᱩ ᱦᱚᱸ ᱦᱮᱱᱟᱜᱼᱟ, ᱛᱚ ᱯᱷᱞᱟᱥ ᱞᱟᱭᱤᱴ ᱚᱱ ᱟᱠᱟᱹᱧ᱾ ᱛᱚ ᱱᱚᱜᱼᱚᱭ ᱟᱞᱮ ᱵᱮᱱᱟᱣ ᱞᱟᱹᱜᱤᱫ ᱞᱮ ᱯᱳᱞᱟᱣ, ᱛᱚ ᱚᱱᱟ ᱞᱟᱹᱜᱤᱫ ᱱᱚᱣᱟ ᱜᱟᱡᱚᱨ ᱟᱨ ᱥᱤᱢᱞᱟ ᱢᱤᱨᱪ ᱜᱮᱫ ᱟᱠᱟᱫ ᱞᱮ ᱦᱩᱰᱤᱧ ᱦᱩᱰᱤᱧ, ᱟᱨ ᱤᱧ ᱫᱚ ᱯᱩᱨᱟᱹᱧ ᱢᱮᱥᱟ ᱠᱟᱫᱼᱟ ᱟᱹᱨᱩᱵ ᱡᱚᱦᱚᱜ, ᱟᱨ ᱱᱚᱣᱟ ᱠᱚ ᱨᱤᱫ ᱟᱠᱟᱫ ᱞᱮ᱾ ᱟᱨ ᱪᱚᱞᱚ ᱵᱮᱱᱟᱣ ᱞᱮᱜᱮ ᱵᱚᱱ ᱛᱚᱵᱮ᱾ ᱟᱨ ᱱᱚᱣᱟ ᱫᱚ ᱯᱳᱞᱟᱣ ᱟᱨ ᱠᱷᱤᱨ ᱵᱟᱠᱷᱨᱟ ᱪᱟᱣᱞᱮ ᱞᱚᱦᱚᱫ ᱟᱠᱟᱫ ᱞᱮ᱾ ᱟᱨ ᱱᱤᱛᱚᱜ ᱱᱚᱣᱟ ᱟᱹᱜᱩ ᱟᱠᱟᱫ ᱢᱟᱴᱟᱨ, ᱯᱷᱨᱳᱡᱮᱱ ᱢᱟᱴᱟᱨ ᱠᱟᱱᱟ, ᱢᱟᱴᱟᱨ ᱯᱟᱱᱤᱨ ᱞᱮ ᱵᱮᱱᱟᱣ ᱞᱟᱹᱜᱤᱫ᱾ ᱛᱮᱦᱮᱧ ᱫᱚ ᱢᱟᱱᱮ ᱯᱷᱩᱞ ᱚᱱ ᱮᱠᱥᱯᱮᱨᱤᱢᱮᱱᱴ ᱞᱟᱹᱜᱤᱫ ᱱᱟᱦᱟᱜ ᱞᱮ, ᱴᱷᱤᱠ ᱜᱮᱭᱟ? हम लोगों को क्या आता है क्या नहीं, है कि नहीं? ᱯᱷᱩᱞ ᱚᱱ ᱮᱠᱥᱯᱮᱨᱤᱢᱮᱱᱴ ᱞᱟᱹᱜᱤᱫ ᱞᱮ, ᱴᱷᱤᱠ ᱜᱮᱭᱟ? ᱟᱨ ᱢᱚᱛᱞᱚᱵ ᱡᱚᱛᱚ ᱟᱲᱟᱜ ᱟᱠᱟᱫ ᱞᱮᱭᱟ ᱠᱚ ᱛᱮᱦᱮᱧ ᱫᱚ, ᱴᱷᱤᱠ ᱜᱮᱭᱟ? ᱢᱚᱛᱞᱚᱵ ᱫᱟᱠᱟᱭ ᱯᱮ, ᱤᱥᱤᱱ ᱯᱮ, ᱡᱚᱢ ᱯᱮ, ᱟᱯᱮ ᱡᱟᱦᱟᱱᱟᱜ ᱠᱩᱥᱤᱭᱟᱜ ᱯᱮ, ᱡᱚᱛᱚ ᱥᱟᱢᱟᱱ ᱠᱚ ᱟᱹᱜᱩᱣᱟᱫ ᱞᱮᱭᱟ᱾ ᱟᱨ ᱡᱟᱥᱴ ᱵᱮᱱᱟᱣ ᱯᱮ, ᱤᱥᱤᱱ ᱯᱮ, ᱡᱚᱢ ᱯᱮ᱾ ᱟᱨ ᱯᱮᱨᱮᱱᱴᱥ ᱵᱟᱹᱱᱩᱜ ᱠᱚᱣᱟ ᱚᱲᱟᱜ ᱨᱮᱫᱚ, ᱛᱚ ᱟᱞᱮ ᱫᱚ ᱛᱮᱦᱮᱧ ᱪᱮᱫ ᱞᱮᱠᱟ ᱤᱥᱤᱱᱮᱜᱼᱟ ᱚᱱᱟ ᱫᱮᱠᱷᱟᱣ ᱯᱮ᱾ ᱟᱨ ᱟᱹᱰᱤ ᱤᱱᱴᱟᱨᱮᱥᱴᱤᱝ ᱵᱷᱤᱰᱤᱭᱳ ᱱᱟ ᱦᱩᱭᱩᱜ ᱞᱟᱹᱜᱤᱫ, ᱛᱚ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱯᱮ᱾ ᱟᱨ ᱱᱚᱰᱮ ᱫᱚ ᱤᱧ ᱢᱟᱴᱟᱨ ᱯᱟᱱᱤᱨ ᱞᱟᱹᱜᱤᱫ ᱜᱨᱮᱵᱷᱤ ᱞᱟᱹᱜᱤᱫ ᱤᱧ ᱵᱷᱟᱡᱟᱭᱮᱜᱼᱟ ᱯᱮᱸᱭᱟᱡᱽ, ᱵᱤᱞᱟᱹᱛᱤ ᱟᱨ ᱨᱟᱹᱥᱩᱱ᱾ ᱱᱚᱣᱟ ᱠᱟᱹᱡ ᱵᱷᱟᱡᱟ ᱧᱚᱜ ᱠᱟᱛᱮ ᱜᱨᱟᱭᱱᱰᱟᱨ ᱨᱮ ᱱᱟᱦᱟᱜ ᱱᱚᱣᱟ ᱦᱟᱸᱜ ᱯᱮᱥᱴ ᱤᱧ ᱵᱮᱱᱟᱣᱟ᱾ ᱟᱨ ᱪᱮᱞᱟᱝ ᱛᱟᱞᱮ ᱦᱮᱸᱫᱮ ᱜᱮᱭᱟ, ᱟᱹᱰᱤ ᱦᱚᱲ ᱢᱮᱱᱟ ᱯᱮ ᱪᱮᱫ ᱞᱟᱹᱜᱤᱫ ᱪᱮᱞᱟᱝ ᱦᱮᱸᱫᱮ ᱜᱮᱭᱟ? ᱟᱨ ᱥᱟᱱᱛᱟᱲ ᱚᱲᱟᱜ ᱨᱮᱫᱚ ᱦᱮᱸᱫᱮ ᱪᱮᱞᱟᱝ ᱜᱮ ᱛᱟᱦᱮᱱᱟ, ᱪᱤᱠᱟᱹᱛᱮ ᱠᱤ ᱟᱵᱚ ᱫᱚ ᱪᱩᱞᱦᱟᱹ ᱨᱮ ᱵᱟᱝᱠᱷᱟᱱ ᱠᱚᱭᱞᱟ ᱪᱩᱞᱦᱟᱹ ᱨᱮᱵᱚᱱ ᱤᱥᱤᱱᱟ, ᱚᱱᱟ ᱪᱤᱠᱟᱹ ᱱᱚᱝᱠᱟ ᱦᱮᱸᱫᱮ ᱠᱚᱜᱼᱟ᱾ ᱪᱟᱱᱟ ᱫᱟᱞ ᱤᱥᱤᱱᱮᱜᱼᱟᱹᱧ, ᱢᱚᱛᱞᱚᱵ ᱵᱷᱟᱡᱟᱭᱮᱜᱼᱟᱹᱧ, ᱚᱱᱟ ᱫᱚ ᱠᱩᱠᱟᱨ ᱨᱮ ᱤᱥᱤᱱ ᱞᱮᱱᱟ ᱛᱟᱦᱮᱸᱫ, ᱟᱨ ᱱᱤᱛᱚᱜ ᱫᱚ ᱵᱟᱥ ᱵᱷᱟᱡᱟᱭᱮᱜᱼᱟᱹᱧ, ᱢᱚᱥᱞᱟ ᱠᱚ ᱮᱢ ᱠᱟᱛᱮ᱾ ᱱᱚᱜᱼᱚᱭ ᱛᱟᱨᱟ ᱪᱟᱱᱟ ᱫᱟᱞ ᱤᱥᱤᱱᱚᱜ ᱠᱟᱱᱟ ᱛᱟᱹᱞᱤᱧ᱾ ᱱᱚᱣᱟ ᱠᱟᱹᱡ ᱦᱤᱸᱡᱤᱫ ᱧᱚᱜ ᱦᱚᱪᱚ ᱦᱩᱭᱩᱜᱼᱟ᱾ ᱟᱨ ᱱᱚᱛᱮ ᱫᱚ ᱯᱳᱞᱟᱣᱟᱜ ᱨᱮᱥᱤᱯᱤ ᱪᱟᱹᱞᱩ ᱟᱠᱟᱱᱟ᱾ ᱱᱚᱰᱮ ᱯᱮᱸᱭᱟᱡᱽ ᱠᱚ ᱟᱨ ᱵᱷᱮᱡᱤᱴᱮᱵᱚᱞ ᱠᱚ, ᱢᱟᱱᱮ ᱩᱛᱩ ᱠᱚ ᱮᱢ ᱠᱟᱛᱮ ᱠᱟᱹᱡ ᱵᱷᱩᱱᱟᱹ ᱧᱚᱜᱮᱜᱼᱟ᱾ ᱤᱱᱟᱹ ᱛᱟᱨᱯᱚᱨᱮ ᱪᱟᱣᱞᱮ ᱮᱢᱟᱭ ᱱᱟᱦᱟᱜ᱾ ᱱᱚᱜᱼᱚᱭ ᱪᱟᱣᱞᱮ ᱛᱟᱹᱞᱤᱧ, ᱟᱨ ᱱᱤᱛᱚᱝ ᱫᱚ ᱮᱢᱮᱜᱼᱟ ᱞᱤᱧ ᱱᱚᱰᱮ᱾ ᱨᱮᱥᱤᱯᱤ ᱫᱚ ᱵᱟᱹᱧ ᱥᱮᱭᱟᱨᱮᱜᱼᱟ, ᱪᱤᱠᱟᱹᱛᱮ ᱠᱤ ᱤᱧ ᱵᱟᱰᱟᱭᱟᱹᱧ, ᱤᱧ ᱨᱮᱱ ᱡᱚᱛᱚ ᱵᱷᱤᱭᱩᱣᱟᱨ ᱵᱟᱰᱟᱭᱟᱠᱚ᱾ ᱵᱟᱥ ᱟᱞᱮ ᱜᱮ ᱵᱟᱞᱮ ᱵᱟᱰᱟᱭᱟ ᱯᱳᱞᱟᱣ ᱤᱥᱤᱱ ᱦᱚᱸ᱾ ᱯᱟᱛᱟ ᱱᱟᱦᱤ ᱪᱮᱫ ᱞᱮᱠᱟ ᱦᱟᱸᱜ ᱤᱥᱤᱱ ᱞᱟᱹᱜᱤᱫ ᱦᱮᱸ ᱥᱮ᱾ ᱟᱨ ᱱᱚᱜᱼᱚᱭ ᱤᱧᱟᱹᱜ ᱪᱟᱱᱟ ᱫᱟᱞ ᱫᱚ ᱤᱥᱤᱱ ᱦᱩᱭᱱᱟ᱾ ᱟᱨ ᱱᱚᱜᱼᱚ ᱱᱚᱝᱠᱟ ᱥᱟᱡᱟᱣ ᱠᱟᱜᱼᱟ ᱞᱮ ᱵᱮᱞᱩᱱᱥ᱾ ᱤᱧ ᱫᱚ ᱢᱟᱨᱟᱝ ᱜᱮᱭᱟᱭ, ᱵᱟᱹᱠᱤ ᱪᱤᱠᱟᱹᱭᱟᱢ, ᱵᱟᱵᱟ ᱢᱮᱱ ᱟᱠᱟᱫᱼᱟᱭ ᱥᱟᱡᱟᱣ, ᱛᱚ ᱥᱟᱡᱟᱣ ᱟᱠᱟᱫ ᱞᱮ ᱵᱤᱭᱩᱴᱤᱯᱷᱩᱞ ᱥᱟ, ᱠᱤᱭᱩᱴ ᱥᱟ᱾ ᱟᱨ ᱱᱚᱣᱟ ᱫᱚ ᱴᱤᱥᱠᱳ ᱠᱣᱟᱴᱟᱨᱥ ᱠᱟᱱᱟ, ᱛᱚ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱨᱳᱰ ᱫᱷᱟᱨᱮ ᱨᱮ ᱦᱮᱱᱟᱜᱼᱟ ᱪᱮ, ᱮᱱᱠᱷᱟᱱ ᱫᱚ ᱢᱤᱫ ᱞᱮᱛᱟᱲ ᱜᱟᱹᱰᱤ ᱠᱚ ᱦᱤᱡᱩᱜ ᱥᱮᱱᱚᱜᱼᱟ, ᱟᱨ ᱱᱚᱛᱮ ᱨᱮᱫᱚ ᱨᱚᱲ ᱦᱚᱸ ᱵᱟᱞᱮ ᱨᱚᱲ ᱫᱟᱲᱮᱭᱟᱜᱼᱟ ᱪᱮᱫ ᱦᱚᱸ᱾ ᱚᱠᱚᱭ ᱢᱮᱱᱮᱜᱼᱟ ᱞᱚᱠᱰᱟᱣᱩᱱ ᱟᱠᱟᱱᱟ? ᱩᱱᱟᱹᱜ ᱱᱚᱰᱮ ᱜᱟᱹᱰᱤ ᱪᱟᱞᱟᱜ ᱠᱟᱱᱟ, ᱩᱱᱟᱹᱜ ᱜᱟᱹᱰᱤ ᱪᱟᱞᱟᱜ ᱠᱟᱱᱟ ᱠᱤ ᱨᱚᱲ ᱦᱚᱸ ᱵᱟᱢ ᱫᱟᱲᱮᱭᱟᱜᱼᱟ᱾ ᱛᱚ ᱚᱱᱟ ᱪᱤᱠᱟᱹ ᱱᱚᱛᱮ ᱨᱮᱫᱚ ᱵᱟᱹᱧ ᱵᱞᱚᱜᱮᱜᱼᱟ, ᱵᱟᱲᱜᱮ ᱥᱮᱫ ᱯᱟᱥᱴᱟ ᱪᱟᱞᱟᱣ ᱠᱟᱛᱮ ᱜᱮ ᱵᱞᱚᱜᱮᱜᱼᱟ ᱞᱮ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱟᱹᱞᱤᱧ ᱤᱥᱤᱱᱮᱜᱼᱟ ᱞᱤᱧ ᱢᱟᱴᱟᱨ ᱯᱟᱱᱤᱨ᱾ ᱟᱨ ᱱᱚᱣᱟ ᱜᱨᱮᱵᱷᱤ ᱧᱮᱞᱮᱫᱼᱟ ᱯᱮ, ᱱᱚᱰᱮ ᱢᱟᱴᱟᱨ ᱮᱢ ᱟᱠᱟᱫᱟᱹᱧ ᱱᱤᱛᱚᱝ, ᱟᱨ ᱱᱚᱜᱼᱚᱭ ᱯᱟᱱᱤᱨ ᱯᱷᱨᱟᱭ ᱟᱠᱟᱫᱟᱹᱧ, ᱟᱨ ᱱᱤᱛᱚᱝ ᱦᱚᱸ ᱚᱱᱟᱨᱮ ᱮᱢ ᱜᱚᱫ ᱠᱟᱹᱧ᱾ ᱟᱨ ᱠᱷᱤᱨ ᱤᱥᱤᱱᱮᱜᱼᱟ ᱞᱤᱧ, ᱛᱚ ᱠᱷᱤᱨ ᱞᱟᱹᱜᱤᱫ ᱱᱤᱛᱚᱝ ᱠᱟᱲᱦᱟᱭ ᱪᱚᱸᱫᱟ ᱟᱠᱟᱱᱟ, ᱟᱨ ᱚᱸᱰᱮ ᱠᱷᱤᱨ ᱞᱤᱧ ᱤᱥᱤᱱᱟ᱾ ᱟᱨ ᱱᱚᱣᱟ ᱫᱩᱫᱷ ᱫᱚ ᱦᱮᱰᱮᱡ ᱮᱱᱟ᱾ ᱛᱚᱵᱮ ᱯᱷᱟᱭᱱᱟᱞᱤ ᱟᱞᱮᱭᱟᱜ ᱢᱟᱴᱟᱨ ᱯᱟᱱᱤᱨ ᱤᱥᱤᱱ ᱮᱱᱟ᱾ ᱟᱨ ᱱᱤᱛᱚᱝ ᱫᱚ ᱥᱤᱨᱯ ᱟᱨ ᱥᱤᱨᱯ ᱠᱷᱤᱨ ᱵᱮᱱᱟᱣ ᱵᱟᱹᱠᱤ ᱢᱮᱱᱟᱜᱼᱟ᱾ ᱛᱚ ᱱᱚᱜᱼᱚᱭ ᱧᱮᱞᱮᱫᱼᱟ ᱯᱮ, ᱟᱹᱰᱤ ᱥᱤᱵᱤᱞ ᱜᱮ ᱤᱥᱤᱱ ᱟᱠᱟᱫ ᱞᱤᱧ᱾ ᱛᱚᱵᱮ ᱟᱞᱮᱭᱟᱜ ᱤᱥᱤᱱ ᱵᱟᱥᱟᱝ ᱫᱚ ᱦᱩᱭᱱᱟ᱾ ᱤᱥᱤᱱ ᱵᱟᱥᱟᱝ ᱦᱩᱭ ᱠᱮᱜᱼᱟ ᱞᱤᱧ ᱢᱟᱹᱭ ᱥᱟᱶ, ᱟᱨ ᱡᱚᱛᱚᱣᱟᱜ ᱤᱥᱤᱱ ᱦᱩᱭ ᱠᱮᱜᱼᱟ ᱞᱤᱧ᱾ ᱱᱤᱛᱚᱝ ᱠᱷᱤᱨ ᱱᱟᱦᱟᱜ ᱪᱚᱸᱫᱟ ᱟᱠᱟᱫ ᱞᱤᱧ, ᱚᱱᱟ ᱱᱤᱛᱚᱝ ᱟᱬᱜᱚᱭᱟᱞᱤᱧ᱾ ᱟᱨ ᱤᱱᱟᱹ ᱯᱚᱨᱮ, ᱦᱳᱭ, ᱟᱨ ᱟᱞᱮᱨᱤᱱ ᱛᱮᱦᱮᱧᱟᱜ ᱵᱞᱚᱜ ᱨᱮᱱᱟᱜ ᱞᱤᱰ ᱠᱮᱨᱮᱠᱴᱟᱨ ᱠᱚᱫᱚ ᱟᱹᱣᱨᱤ ᱦᱤᱡᱩᱜ ᱟᱠᱚ᱾ ᱡᱚᱛᱚ ᱵᱟᱦᱨᱮ ᱜᱮ ᱥᱮᱱ ᱟᱠᱟᱱᱟ ᱠᱚ, ᱡᱟᱦᱟᱸ ᱞᱮᱠᱟᱧ ᱞᱟᱹᱭᱟᱫ ᱯᱮ᱾ ᱛᱚ ᱧᱮᱞ ᱯᱮ, ᱱᱤᱛᱚᱝ ᱥᱟᱰᱮ ᱠᱟᱱᱟ 7:30, ᱟᱨ ᱛᱤᱨᱮ ᱦᱤᱡᱩᱜ ᱠᱟᱱᱟ ᱠᱚ ᱮᱱᱛᱮᱫ, ᱛᱤᱨᱮ ᱦᱤᱡᱩᱜ ᱟᱠᱚ ᱱᱟᱦᱟᱜ, ᱩᱱ ᱡᱚᱦᱚᱜ ᱜᱮ ᱱᱚᱣᱟ ᱵᱞᱚᱜ ᱠᱚᱱᱴᱤᱱᱤᱭᱩ ᱦᱩᱭᱩᱜᱼᱟ᱾ ᱱᱤᱛᱚᱝ ᱫᱚ ᱛᱚ ᱛᱟᱺᱜᱤ ᱛᱟᱲᱟᱜ ᱨᱮ ᱦᱮᱱᱟᱜ ᱞᱮᱭᱟ, ᱡᱚᱛᱚ ᱦᱚᱲ ᱞᱚᱜᱚᱱ ᱠᱚ ᱦᱤᱡᱩᱜ ᱢᱟ᱾ ᱛᱚ ᱱᱚᱜᱼᱚᱭ ᱟᱹᱞᱤᱧ ᱤᱥᱤᱱᱟᱜ ᱪᱟᱱᱟ ᱫᱟᱞ, ᱢᱟᱴᱟᱨ ᱯᱟᱱᱤᱨ, ᱯᱩᱞᱟᱣ ᱟᱨ ᱠᱷᱤᱨ᱾ ᱛᱚ ᱪᱚᱞᱚ ᱵᱮᱴᱟ ᱠᱮ ᱤᱫᱤ ᱦᱚᱴᱚᱣᱟᱭ ᱠᱟᱱᱟᱞᱤᱧ ᱟᱨ ᱠᱩᱞᱤᱭᱟᱞᱤᱧ ᱪᱮᱫ ᱞᱮᱠᱟ ᱴᱮᱥᱴ ᱜᱮᱭᱟ ᱥᱮ ᱵᱟᱝᱜᱮ᱾ ᱵᱮᱴᱟ, ᱟᱹᱞᱤᱧ ᱤᱥᱤᱱ ᱟᱠᱟᱫ ᱞᱤᱧ᱾ चलो, टेस्ट करके ᱞᱟᱹᱭ ᱢᱮ᱾ बहुत अच्छा लग रहा है। ᱱᱮ, ᱱᱮ, ᱡᱟᱦᱟᱸ ᱥᱟᱹᱨᱤ ᱜᱮᱭᱟ ᱚᱱᱟ ᱢᱮᱱ ᱢᱮ᱾ ᱟᱨᱮ ᱡᱚᱢ ᱢᱮ᱾ ᱠᱷᱤᱨ ᱨᱮᱦᱚᱸ ᱴᱮᱥᱴ ᱞᱚᱞᱚ ᱜᱮᱭᱟ, ᱟᱞᱚᱢ ᱦᱚᱨᱚᱵᱚᱨᱚᱜᱼᱟ᱾ ᱵᱮᱥ ᱜᱮ᱾ ᱯᱟᱱᱤᱨ, ᱯᱟᱱᱤᱨ ᱛᱚᱜᱚᱡ ᱢᱮ᱾ ᱣᱟᱣ᱾ ᱟᱨ ᱢᱤᱠᱥᱚᱜᱼᱟ, ᱤᱱᱠᱟᱹ ᱤᱱᱠᱟᱹ ᱡᱚᱢ ᱠᱟᱜ ᱠᱟᱱᱟᱭ᱾ ᱦᱩᱭᱱᱟ᱾ ᱪᱮᱫ ᱞᱮᱠᱟ ᱵᱩᱡᱷᱟᱹᱜ ᱠᱟᱱᱟ? ᱡᱚᱛᱚ ᱵᱮᱥ ᱜᱮᱭᱟ᱾ ᱛᱚ ᱯᱷᱟᱭᱱᱟᱞᱤ ᱟᱞᱮ ᱦᱟᱝᱠ ᱛᱟᱞᱮ, ᱦᱮᱱᱰᱥᱟᱢ ᱦᱟᱝᱠ ᱛᱟᱞᱮ ᱵᱟᱨᱛᱷᱰᱮ ᱵᱚᱭ ᱠᱟᱱᱟᱭ᱾ ᱮᱯᱚᱭᱮᱱᱴᱢᱮᱱᱴ ᱧᱟᱢ ᱠᱮᱜᱼᱟ ᱞᱮ ᱟᱹᱠᱷᱤᱨ ᱠᱤ ᱱᱩᱭ ᱥᱟᱶ ᱧᱟᱯᱟᱢ ᱞᱟᱹᱜᱤᱫ᱾ ᱪᱮᱫ ᱞᱮᱠᱟ ᱤᱥᱤᱱ ᱟᱠᱟᱫ ᱞᱮ? ᱵᱮᱥ ᱜᱮ᱾ बस बेस ᱜᱮ, मतलब ये तारीफ है। चलो ठीक है। पहले पूरे चबाई, उसके बाद से। ᱟᱨᱮ ᱴᱮᱥᱴ ᱴᱷᱤᱠ ᱢᱮ ᱥᱮ, ᱵᱤᱧ ᱛᱷᱚᱲᱤ ᱢᱮᱱ ᱟᱠᱟᱫ ᱢᱮᱭᱟ ᱞᱮ᱾ तो आराम से ᱡᱚᱢ ᱢᱮ᱾ ᱟᱪᱪᱷᱟ ᱴᱷᱤᱠ ᱦᱮ, ᱛᱟᱭᱱᱚᱢ ᱛᱮ ᱱᱟᱜ ᱠᱩᱞᱤᱭᱟ ᱵᱚᱱ᱾ ᱪᱚᱞᱚ ᱡᱚᱢ ᱢᱚᱪᱟᱭᱟ ᱵᱚᱱ᱾ ᱛᱚ ᱱᱚᱜᱼᱚᱭ ᱤᱥᱤᱱᱟᱜ ᱡᱚᱡᱚᱢ ᱠᱟᱱᱟ ᱠᱚ, ᱟᱨ ᱪᱚᱞᱚ ᱠᱩᱞᱤ ᱠᱚᱣᱟ ᱵᱚᱱ ᱪᱮᱫ ᱞᱮᱠᱟ ᱵᱩᱡᱷᱟᱹᱜ ᱠᱟᱱᱟ᱾ ᱛᱚ ᱦᱚᱯᱚᱱ ᱠᱚᱲᱟ, ᱟᱢ ᱢᱟᱲᱟᱝ ᱞᱟᱹᱭ ᱢᱮ᱾ ᱟᱹᱰᱤ ᱪᱮᱦᱨᱟ ᱵᱩᱡᱷᱟᱹᱜ ᱠᱟᱱᱟ, ᱯᱟᱱᱤᱨ ᱢᱟᱴᱟᱨ ᱠᱚ ᱛᱮᱭᱟᱨ ᱟᱠᱟᱱᱟ, ᱟᱨ ᱱᱚᱜᱼᱚᱭ ᱛᱟᱞᱟ ᱠᱷᱤᱨ᱾ ᱟᱹᱰᱤ ᱪᱮᱦᱨᱟ ᱱᱚᱣᱟ ᱠᱚᱧ ᱴᱮᱥᱴ ᱧᱚᱜ ᱟᱠᱟᱫᱼᱟ, ᱟᱨ ᱱᱚᱜᱼᱚᱭ ᱪᱟᱱᱟ ᱫᱟᱞ ᱠᱚ ᱯᱳᱞᱟᱣ ᱢᱮᱱᱟᱜᱼᱟ, ᱟᱹᱰᱤ ᱪᱮᱦᱨᱟ ᱵᱩᱡᱷᱟᱹᱜ ᱠᱟᱱᱟ᱾ ᱚᱱᱟ ᱯᱳᱞᱟᱣ ᱫᱚ ᱵᱤᱴᱤ ᱤᱥᱤᱱ ᱟᱠᱟᱫᱼᱟᱭ, ᱟᱨ ᱩᱛᱩ ᱠᱚᱫᱚ ᱤᱧ ᱤᱥᱤᱱ ᱟᱠᱟᱫᱟᱹᱧ᱾ ᱵᱩᱞᱩᱝ ᱠᱚ ᱴᱷᱤᱠ ᱜᱮᱭᱟ ᱥᱮ ᱩᱛᱩ ᱨᱮ? ᱵᱩᱞᱩᱝ ᱠᱚ ᱡᱚᱛᱚᱣᱟᱜ ᱴᱷᱤᱠ ᱜᱮᱭᱟ, ᱟᱹᱰᱤ ᱢᱚᱡᱽ ᱜᱮᱭᱟ ᱡᱚᱛᱚᱣᱟᱜ᱾ ᱟᱨ ᱠᱷᱤᱨ ᱨᱮ ᱧᱮᱞ ᱢᱮᱥᱮ, ᱪᱮᱠ ᱢᱮ ᱪᱤᱱᱤ ᱪᱮᱫ ᱞᱮᱠᱟᱱ ᱜᱮᱭᱟ, ᱴᱮᱥᱴ ᱢᱮ᱾ ᱴᱷᱤᱠ ᱜᱮᱭᱟ ᱪᱮ? ᱮᱢᱟᱹᱧ ᱟᱨ ᱠᱟᱹᱡ ᱪᱤᱱᱤ᱾ ᱠᱟᱹᱴᱤᱡ ᱫᱷᱟᱨᱟ ᱪᱤᱱᱤ ᱠᱚᱢ ᱧᱚᱜ ᱦᱮᱱᱟᱜ᱾ ᱴᱷᱤᱠ ᱜᱮᱭᱟ, ᱤᱱᱟᱹᱜ ᱜᱮ ᱡᱚᱢ ᱢᱮ᱾ ᱴᱷᱤᱠ ᱜᱮᱭᱟ᱾ ᱯᱮᱴᱩᱜ ᱠᱟᱱᱟ, ᱧᱮᱞᱮ ᱢᱮ, ᱟᱨ ᱪᱤᱱᱤ ᱡᱚᱢ ᱥᱟᱱᱟᱭᱮ ᱠᱟᱱᱟ᱾ ᱪᱤᱱᱤ ᱫᱚ ᱫᱩᱥᱢᱟᱱ ᱠᱟᱱᱟ, ᱵᱟᱲᱟᱭᱟᱢ ᱥᱮ? ᱛᱚ ᱛᱮᱦᱮᱧᱟᱜ ᱟᱞᱮᱭᱟᱜ ᱱᱟᱥᱛᱟ ᱠᱟᱱᱟ ᱤᱰᱞᱤ᱾ ᱤᱰᱞᱤ ᱦᱟᱛᱟᱣ ᱠᱟᱜ ᱞᱮ, ᱚᱲᱟᱜ ᱨᱮ ᱵᱟᱞᱮ ᱵᱮᱱᱟᱣᱮᱜᱼᱟ, ᱟᱨ ᱡᱚᱡᱚᱢ ᱠᱟᱱᱟᱞᱮ᱾ ᱢᱤᱫ ᱦᱚᱲ ᱜᱮ ᱪᱟᱨ ᱴᱩ ᱠᱟᱛᱮ ᱡᱚᱢᱮᱜᱼᱟ ᱞᱮ᱾ ᱟᱨ ᱱᱩᱭ ᱫᱚ ᱛᱟᱞᱮ ᱰᱟᱥᱴᱵᱤᱱ ᱠᱟᱱᱟᱭ, ᱟᱨ ᱡᱚᱛᱚᱣᱟᱜ ᱡᱚᱢ ᱠᱟᱜᱼᱟᱭ ᱱᱩᱭ ᱫᱚ᱾ ᱥᱚᱠᱛᱚ ᱡᱚᱢ ᱫᱟᱲᱮᱭᱟᱜᱼᱟ, ᱤᱱᱟᱹᱜ ᱢᱚᱴᱟ ᱪᱟᱵᱟᱜ ᱠᱟᱱᱟᱭ᱾ ᱫᱮᱠᱷᱚ᱾ कितने पतले दुबले हैं। ᱤᱧ ᱫᱚ ᱪᱮᱫ ᱦᱚᱸ ᱵᱟᱠᱚ ᱤᱢᱟᱹᱧᱟ᱾ ᱟᱫᱚ ᱪᱮᱫ ᱦᱚᱸ ᱵᱟᱞᱮ ᱮᱢᱟᱢᱟ᱾ ᱟᱹᱞᱤᱧ ᱫᱚ ᱜᱳᱞᱜᱟᱯᱯᱟ ᱡᱚᱢ ᱪᱟᱞᱟᱜ ᱠᱟᱱᱟᱞᱤᱧ᱾ ᱱᱤᱛᱚᱜ ᱫᱚ ᱟᱹᱞᱤᱧ ᱪᱟᱞᱟᱜ ᱠᱟᱱᱟᱞᱤᱧ ᱜᱳᱞᱜᱟᱯᱯᱟ ᱡᱚᱢ᱾ ᱟᱨ ᱟᱪᱪᱷᱟ, ᱡᱚᱢ ᱟᱹᱞᱤᱧ ᱟᱨ ᱵᱮᱥ ᱪᱟᱞᱟᱜ ᱠᱟᱱᱟ᱾ ᱮᱱᱟᱹᱧ ᱠᱟᱹᱠᱤ ᱛᱮᱠᱚ ᱚᱲᱟᱜ ᱠᱷᱚᱱ, ᱟᱨ ᱦᱚᱯᱚᱱ ᱠᱚᱲᱟ ᱫᱚ ᱯᱟᱞᱮ ᱵᱟᱭ ᱫᱷᱚᱨᱟ ᱞᱮᱫᱤᱧᱟ, ᱮᱱᱠᱷᱟᱱ ᱩᱱᱤ ᱫᱚ ᱠᱷᱮᱞ ᱡᱚᱢᱮ ᱪᱟᱞᱟᱣ ᱮᱱᱟ, ᱮᱱᱠᱷᱟᱱ ᱫᱚ ᱵᱟᱭ ᱦᱮᱡ ᱛᱚᱨᱟ ᱞᱮᱱᱟ, ᱵᱟᱹᱧ ᱟᱹᱜᱩ ᱛᱚᱨᱟ ᱞᱮᱫᱮᱭᱟ ᱟᱨ ᱩᱱᱤ ᱫᱚ᱾ ᱟᱨ ᱵᱟᱥ ᱱᱤᱱᱟᱹᱜ ᱜᱮ ᱛᱟᱦᱮᱸ ᱞᱮᱱᱟ ᱵᱞᱚᱜ ᱨᱮ᱾ ᱟᱨ ᱠᱩᱥᱤᱭᱟᱜ ᱠᱷᱟᱱ ᱯᱮ ᱞᱟᱭᱤᱠ ᱛᱟᱨᱟ ᱠᱟᱜ ᱯᱮ ᱟᱨ ᱥᱟᱵᱥᱠᱨᱟᱭᱤᱵ ᱛᱟᱨᱟ ᱠᱟᱜ ᱯᱮ ᱪᱮᱱᱮᱞ, ᱟᱨ ᱱᱚᱝᱠᱟ ᱜᱮ ᱟᱨᱦᱚᱸ ᱟᱹᱰᱤ ᱱᱟᱯᱟᱭ ᱱᱟᱯᱟᱭ ᱵᱷᱤᱰᱤᱭᱳ ᱟᱯᱮ ᱥᱟᱢᱟᱝ ᱨᱮ ᱟᱹᱜᱩ ᱥᱚᱫᱚᱨ ᱟᱯᱮᱭᱟᱹᱧ᱾ ᱪᱚᱞᱚ ᱛᱚᱵᱮ ᱛᱮᱦᱮᱧ ᱞᱟᱹᱜᱤᱫ ᱫᱚ ᱱᱤᱱᱟᱹᱜ ᱜᱮ, ᱟᱨ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱡᱚᱦᱟᱨ ᱜᱮ᱾